ᱤᱱᱰᱤᱭᱟ ᱨᱮ ᱟᱹᱰᱤ ᱜᱟᱱ ᱠᱩᱲᱤ, ᱢᱟᱱᱮ, ᱥᱟᱱᱛᱟᱲ ᱦᱩᱭ ᱠᱟᱛᱮ ᱥᱟᱱᱛᱟᱲ ᱨᱚᱲ ᱵᱟᱠᱚ ᱵᱟᱲᱟᱭᱟ᱾ ᱠᱷᱩᱫ ᱤᱧ ᱢᱤᱫᱴᱟᱝ ᱢᱤᱥᱨᱟ ᱦᱚᱸ ᱢᱮᱱᱟᱭᱟ, ᱵᱟᱴ ᱱᱩᱭ ᱫᱚ, ᱪᱮᱫ ᱛᱟᱢ ᱧᱩᱛᱩᱢ? ᱠᱮ ᱟᱨ ᱨᱟᱭ᱾ ᱠᱮ ᱟᱨ ᱨᱟᱭ ᱫᱚ ᱵᱮᱝᱜᱚᱞᱤ, ᱵᱟᱴ ᱵᱮᱝᱜᱚᱞᱤ ᱠᱟᱱᱟᱭ, ᱱᱩᱭ ᱯᱩᱨᱟᱹ ᱥᱟᱱᱛᱟᱲ ᱨᱚᱲᱮ ᱪᱮᱫ ᱟᱠᱟᱫᱟ ᱱᱚᱰᱮ, ᱢᱟᱱᱮ ᱦᱳᱥᱴᱮᱞ ᱨᱮ᱾ ᱮᱠᱪᱩᱭᱮᱞᱤ ᱱᱚᱰᱮ ᱟᱹᱰᱤ ᱟᱭᱢᱟ ᱯᱮᱲᱟᱧ ᱧᱟᱢ ᱟᱠᱟᱫ ᱠᱚᱣᱟ, ᱵᱟᱴ ᱯᱮᱲᱟ ᱚᱲᱟᱜ ᱨᱮ ᱯᱮᱲᱟᱜ ᱵᱟᱠᱷᱨᱟ ᱚᱠᱛᱚ ᱜᱮ ᱵᱟᱹᱧ ᱧᱟᱢᱮᱜᱼᱟ᱾ ᱛᱚ ᱛᱮᱦᱮᱧ ᱫᱚ ᱞᱟᱥᱴ ᱰᱮ ᱠᱟᱱᱟ ᱨᱟᱡᱽᱥᱟᱦᱤ ᱨᱮ, ᱚᱱᱟ ᱠᱷᱟᱹᱛᱤᱨ ᱡᱚᱛᱚ ᱦᱚᱲ ᱴᱷᱮᱱᱟᱜ ᱯᱮᱲᱟᱜ ᱵᱟᱠᱷᱨᱟᱧ ᱥᱮᱱᱚᱜ ᱠᱟᱱᱟ᱾ ᱛᱚ ᱡᱚᱦᱟᱨ ᱜᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱱᱤᱛᱚᱝ ᱯᱷᱟᱥᱴ ᱨᱮᱱᱟᱜ ᱯᱮᱲᱟᱜ ᱵᱟᱠᱷᱨᱟᱧ ᱥᱮᱱᱚᱜ ᱚᱠᱚᱭ ᱴᱷᱮᱱ? ᱫᱤᱫᱤ ᱴᱷᱮᱱ᱾ ᱟᱨ ᱛᱟᱨᱯᱚᱨᱮ ᱛᱮᱦᱮᱧ ᱢᱤᱫᱴᱟᱝ ᱮᱱᱩᱣᱟᱞ ᱯᱷᱟᱝᱥᱚᱱ ᱦᱚᱸ ᱱᱚᱰᱮ ᱢᱮᱱᱟᱜᱼᱟ, ᱮᱠᱪᱩᱭᱮᱞᱤ ᱠᱟᱞᱪᱟᱨᱟᱞ ᱯᱨᱳᱜᱨᱟᱢ ᱢᱮᱱᱟᱜᱼᱟ᱾ ᱱᱚᱰᱮ ᱢᱤᱫᱴᱟᱝ MLA ᱛᱟᱦᱮᱸ ᱞᱮᱱᱟ ᱠᱤᱱ ᱪᱤᱞᱤ ᱢᱟᱹᱡᱷᱤ ᱫᱚ, ᱩᱱᱠᱤᱱᱟᱜ ᱛᱮᱦᱮᱧ ᱡᱟᱱᱟᱢ ᱵᱟᱨᱥᱤ ᱠᱟᱱᱟ᱾ ᱛᱚ ᱚᱸᱰᱮ ᱦᱚᱸ ᱱᱟᱜ ᱠᱟᱞᱪᱟᱨᱟᱞ ᱥᱟᱱᱛᱟᱲ ᱯᱨᱳᱜᱨᱟᱢ ᱢᱮᱱᱟᱜᱼᱟ, ᱚᱸᱰᱮ ᱦᱚᱸ ᱱᱟᱜ ᱵᱚᱱ ᱥᱮᱱᱚᱜᱼᱟ᱾ ᱛᱟᱨᱯᱚᱨᱮ ᱠᱤᱪᱷᱤ ᱜᱟᱱ ᱚᱸᱰᱮ ᱢᱟᱱᱮ ᱡᱟᱦᱟᱸ ᱱᱚᱰᱮ ᱠᱚ ᱤᱭᱩᱱᱤᱵᱷᱟᱨᱥᱤᱴᱤ ᱨᱮᱱ ᱞᱮᱠᱪᱟᱨᱟᱨ ᱠᱚ ᱢᱮᱱᱟᱜ ᱠᱚᱣᱟ ᱟᱨ ᱵᱷᱮᱜᱟᱨ ᱵᱷᱮᱜᱟᱨ ᱢᱚᱡᱽ ᱦᱚᱲ ᱠᱚ ᱱᱟᱜ ᱠᱚ ᱦᱤᱡᱩᱜ ᱠᱟᱱᱟ, ᱩᱱᱠᱩ ᱥᱟᱶ ᱧᱟᱯᱟᱢ ᱟᱵᱚᱱ ᱦᱟᱸᱜ᱾ ᱛᱚ ᱱᱤᱛᱚᱜ ᱞᱮ ᱥᱮᱱᱚᱜ ᱠᱟᱱᱟ ᱨᱟᱡᱽᱥᱟᱦᱤ ᱵᱟᱡᱟᱨ ᱛᱮ, ᱛᱟᱨᱯᱚᱨᱮ ᱱᱟᱦᱟᱜ ᱚᱸᱰᱮ ᱥᱮᱱ ᱠᱟᱛᱮ ᱵᱟᱫ ᱵᱟᱹᱠᱤ ᱠᱟᱛᱷᱟᱧ ᱞᱟᱹᱭ ᱟᱯᱮ ᱠᱟᱱᱟ᱾ ᱤᱧ ᱦᱚᱞᱟ ᱱᱚᱰᱮᱧ ᱦᱮᱡ ᱞᱮᱱᱟ ᱫᱤᱫᱤ ᱛᱟᱠᱚ ᱚᱲᱟᱜ, ᱥᱟᱵᱤᱛᱨᱤ ᱫᱤᱫᱤ ᱛᱟᱠᱚ ᱚᱲᱟᱜ᱾ ᱛᱚ ᱤᱧ ᱫᱚ ᱯᱩᱨᱟᱹ ᱢᱟᱲᱟᱝ ᱨᱤᱧ ᱛᱟᱲᱟᱢ ᱟᱠᱟᱱᱟ, ᱱᱩᱠᱤᱱ ᱠᱤᱱ ᱢᱮᱱᱟ ᱢᱤᱫ ᱫᱷᱟᱣ ᱦᱮᱡ ᱠᱟᱱ ᱴᱷᱤᱠᱟᱹ ᱠᱮᱜᱼᱟ, ᱦᱮᱸ ᱦᱤᱡᱩᱜ ᱵᱤᱱ ᱥᱮ ᱯᱷᱚᱞᱳᱧ ᱵᱤᱱ, ᱟᱨ ᱟᱹᱜᱩ ᱟᱠᱟᱫ ᱠᱤᱱᱟᱹᱧ ᱵᱷᱮᱜᱟᱨ ᱦᱚᱲ ᱛᱮ, ᱟᱨᱚ ᱛᱟᱨᱯᱚᱨᱮ ᱨᱩᱣᱟᱹᱲ ᱠᱟᱱᱟᱞᱮ᱾ ᱳᱵᱷᱟᱨ ᱠᱚᱱᱯᱷᱤᱰᱮᱱᱥ ᱫᱚ ᱵᱟᱭ ᱴᱷᱤᱠᱟ ᱮᱠᱪᱩᱭᱮᱞ ᱨᱮ᱾ ᱱᱚᱣᱟ ᱠᱟᱱᱟ ᱯᱟᱪᱮᱫ ᱦᱟᱱᱟ ᱨᱳᱰ ᱨᱮ ᱢᱮᱱᱟᱜᱼᱟ ᱥᱮ? ᱦᱮᱸ᱾ ᱛᱮᱦᱮᱧ ᱜᱮ ᱛᱤᱧ ᱢᱩᱪᱟᱹᱫ ᱫᱤᱱ ᱠᱟᱱᱟ ᱨᱟᱡᱽᱥᱟᱦᱤ ᱨᱮ᱾ ᱛᱚ ᱚᱱᱟᱜᱤᱧ ᱢᱮᱛᱟ ᱠᱚ ᱠᱟᱱᱟ ᱥᱚᱠᱛᱚ ᱟᱹᱲᱤᱥ ᱠᱚᱜ ᱯᱮ, ᱥᱚᱠᱛᱚ ᱨᱩᱣᱟᱹ ᱵᱮᱲᱟ ᱠᱚᱨᱮᱧ ᱟᱥᱮᱱ ᱦᱚᱪᱚ ᱠᱮᱫ ᱠᱚᱣᱟ᱾ ᱟᱨ ᱛᱷᱮᱝᱠ ᱭᱩ, ᱢᱟᱱᱮ ᱥᱟᱨᱦᱟᱣ ᱤᱧ ᱮᱢᱟ ᱠᱚᱣᱟ ᱤᱧ ᱞᱤᱪᱤ ᱠᱷᱟᱣᱟ ᱵᱟᱠᱷᱨᱟ᱾ ᱞᱤᱪᱤ ᱟᱹᱰᱤ ᱯᱚ ᱡᱚᱢ ᱥᱟᱱᱟ ᱞᱤᱫᱤᱧᱟ, ᱱᱚᱣᱟ ᱫᱤᱥᱚᱢ ᱨᱮᱭᱟᱜ ᱞᱤᱪᱤ᱾ ᱟᱨ ᱩᱞ ᱠᱚᱠᱚ ᱠᱷᱟᱣᱟᱣ ᱠᱤᱫᱤᱧᱟ, ᱟᱨᱦᱚᱸ ᱟᱹᱰᱤ ᱜᱟᱱ ᱡᱤᱱᱤᱥ᱾ ᱟᱨ ᱟᱨ ᱵᱟᱨ ᱯᱮ ᱫᱤᱱᱮ ᱛᱟᱦᱮᱸ ᱞᱮᱱᱠᱷᱟᱱ ᱟᱨᱦᱚᱸᱧ ᱯᱮᱲᱟ ᱫᱟᱲᱮ ᱠᱮᱢᱟ᱾ ᱛᱚ ᱵᱟᱢ ᱛᱟᱦᱮᱸ ᱞᱮᱱᱟ᱾ ᱟᱨᱦᱚᱸ ᱦᱤᱡᱩᱜ ᱛᱟᱵᱚᱱ ᱢᱮ, ᱟᱨᱦᱚᱸ ᱞᱮ ᱯᱮᱲᱟ ᱢᱮᱭᱟ᱾ ᱦᱳᱭ, ᱦᱤᱡᱩᱜᱼᱟ ᱱᱟᱦᱟᱜ᱾ ᱢᱚᱡᱽ ᱜᱮ ᱪᱟᱞᱟᱜ ᱢᱮ᱾ ᱦᱮᱸ᱾ ᱟᱨ ᱟᱯᱮ ᱦᱚᱸ ᱟᱞᱮ ᱫᱤᱥᱚᱢ ᱦᱤᱡᱩᱜ ᱯᱮ᱾ ᱟᱞᱮ ᱦᱚᱸᱞᱮ ᱪᱟᱞᱟᱜᱼᱟ᱾ ᱟᱹᱰᱤ ᱜᱟᱱ ᱦᱚᱲ ᱠᱚ ᱠᱚᱢᱮᱱᱴ ᱮᱫ ᱛᱟᱦᱮᱸᱫ, ᱢᱟᱱᱮ, ᱫᱤᱫᱤ ᱥᱟᱞᱟᱜ ᱵᱮᱥ ᱴᱷᱤᱠ ᱵᱟᱢ ᱩᱯᱨᱩᱢ ᱦᱚᱪᱚ ᱞᱮᱫ ᱞᱮᱭᱟ, ᱱᱩᱭ ᱜᱮ ᱫᱤᱫᱤ ᱠᱟᱱᱟᱭ᱾ ᱧᱩᱛᱩᱢᱤᱧ ᱦᱤᱲᱤᱧ ᱟᱠᱟᱫᱟ ᱱᱤᱛ ᱫᱚ᱾ ᱥᱟᱵᱤᱛᱨᱤ ᱫᱤᱫᱤ ᱫᱚ ᱱᱩᱭ ᱠᱟᱱᱟᱭ᱾ ᱛᱚ, ᱴᱷᱤᱠ ᱜᱮᱭᱟ, ᱢᱟ, ᱟᱭᱢᱟ ᱵᱟᱭ ᱵᱟᱭ᱾ ᱥᱟᱨᱦᱟᱣ᱾ ᱵᱟᱭ ᱵᱟᱭ᱾ ᱮᱠᱪᱩᱭᱮᱞᱤ ᱱᱤᱛᱚᱝ ᱫᱚ ᱚᱱᱟ ᱠᱟᱞᱪᱟᱨ ᱮᱠᱟᱰᱮᱢᱤ ᱴᱷᱮᱱ ᱱᱟᱦᱟᱜ ᱞᱮ ᱥᱮᱱᱚᱜ ᱠᱟᱱᱟ᱾ ᱯᱨᱳᱜᱨᱟᱢ ᱢᱮᱱᱟᱜᱼᱟ᱾ ᱛᱚ ᱧᱮᱞ ᱤᱫᱟᱹᱧ ᱵᱟᱝᱞᱟᱫᱮᱥ ᱨᱮ ᱯᱷᱟᱥᱴ ᱴᱟᱭᱤᱢ ᱤᱧ ᱢᱟᱱᱮ ᱥᱟᱱᱛᱟᱲ ᱠᱚᱣᱟᱜ ᱡᱟᱦᱟᱱᱟᱜ ᱯᱨᱳᱜᱨᱟᱢ ᱤᱧ ᱟᱴᱮᱱᱰ ᱞᱟᱹᱜᱤᱫ᱾ ᱛᱚ ᱪᱮᱫ ᱞᱮᱠᱟ ᱦᱩᱭᱩᱜ ᱠᱟᱱᱟ ᱵᱟᱹᱧ ᱵᱟᱲᱟᱭᱟ᱾ ᱛᱚ ᱡᱚᱛᱚ ᱦᱚᱲ ᱢᱮᱥᱟ ᱠᱟᱛᱮ ᱵᱚᱱ ᱧᱮᱞᱟ ᱟᱨ ᱮᱱᱡᱚᱭᱟᱵᱚᱱ᱾ ᱟᱨ ᱨᱟᱡᱽᱥᱟᱦᱤ ᱨᱮ ᱛᱮᱦᱮᱧ ᱞᱟᱥᱴ ᱰᱮ ᱠᱟᱱᱟ, ᱛᱮᱦᱮᱧ ᱠᱟᱹᱴᱤᱡ ᱫᱩᱠ ᱵᱩᱡᱷᱟᱹᱜ ᱠᱟᱱᱟ᱾ ᱜᱟᱯᱟ ᱥᱮᱱ ᱰᱷᱟᱠᱟ ᱥᱮᱱ ᱤᱧ ᱢᱩᱵᱷ ᱱᱟᱦᱟᱜ, ᱵᱟᱴ ᱵᱟᱝᱞᱟᱫᱮᱥ ᱨᱮ ᱫᱚ ᱢᱤᱱᱟᱹᱧ ᱜᱮᱭᱟ ᱱᱟᱦᱟᱜ, ᱟᱭᱢᱟ ᱫᱤᱱ ᱤᱧ ᱛᱟᱦᱮᱱᱟ ᱵᱟᱝᱞᱟᱫᱮᱥ ᱨᱮ᱾ ᱮᱠᱪᱩᱭᱮᱞᱤ ᱱᱩᱠᱤᱱ ᱫᱚᱠᱤᱱ ᱦᱩᱭᱩᱜ ᱠᱟᱱᱟ ᱥᱚᱝᱜᱨᱟᱢ ᱢᱟᱹᱡᱷᱤ, ᱟᱨ ᱱᱩᱠᱤᱱ ᱫᱚ ᱱᱚᱰᱮ ᱵᱟᱝᱞᱟᱫᱮᱥ ᱨᱮ ᱡᱚᱠᱷᱚᱱ ᱯᱟᱠᱤᱥᱛᱟᱱ ᱥᱚᱨᱠᱟᱨ ᱛᱟᱦᱮᱸ ᱞᱮᱱᱟ, ᱩᱱ ᱡᱚᱠᱷᱟᱜ ᱨᱮ ᱢᱟᱱᱮ ᱯᱟᱨᱞᱤᱭᱟᱢᱮᱱᱴ ᱨᱮᱱ ᱢᱮᱢᱵᱟᱨ ᱠᱤᱱ ᱛᱟᱦᱮᱸ ᱞᱮᱱᱟ, ᱟᱨ ᱟᱭᱢᱟ ᱱᱚᱝᱠᱟ ᱢᱟᱱᱮ ᱥᱠᱩᱞ ᱠᱚ ᱟᱨ ᱦᱳᱥᱴᱮᱞ ᱠᱚ, ᱱᱚᱣᱟ ᱡᱟᱦᱟᱸ ᱛᱤᱱᱟᱹᱜ ᱯᱮ ᱧᱮᱞ ᱮᱫᱟ, ᱱᱚᱣᱟ ᱠᱚᱠᱤᱱ ᱟᱵᱚ ᱥᱟᱱᱛᱟᱲ ᱦᱚᱲ ᱵᱟᱠᱷᱨᱟ ᱠᱤᱱ ᱮᱠᱪᱩᱭᱮᱞᱤ ᱵᱮᱱᱟᱣ ᱦᱚᱴᱚ ᱞᱮᱫᱼᱟ ᱠᱤᱱ᱾ ᱛᱚ ᱚᱱᱟ ᱠᱷᱟᱹᱛᱤᱨ ᱜᱮ ᱱᱚᱰᱮ ᱟᱹᱰᱤ ᱟᱹᱠᱤᱱᱟᱜ ᱡᱟᱱᱟᱢ ᱢᱟᱦᱟ ᱠᱚ ᱢᱮᱛᱟᱜᱼᱟ ᱟᱵᱚ ᱥᱮᱫ ᱫᱚ, ᱚᱱᱟ ᱠᱚ ᱯᱟᱞᱚᱱ ᱮᱫᱟ᱾ ᱛᱚ ᱩᱱ ᱡᱚᱠᱷᱟᱜ ᱴᱟᱭᱤᱢ ᱨᱮ ᱱᱩᱠᱤᱱ ᱵᱟᱝᱞᱟᱫᱮᱥ ᱥᱚᱨᱠᱟᱨ ᱴᱟᱭᱤᱢ ᱨᱮᱦᱚᱸ ᱱᱩᱠᱤᱱ MLA MP ᱠᱚᱠᱤᱱ ᱛᱟᱦᱮᱸ ᱞᱮᱱᱟ, ᱵᱟᱴ ᱯᱟᱠᱤᱥᱛᱟᱱ ᱴᱟᱭᱤᱢ ᱨᱮᱫᱚ ᱯᱟᱨᱞᱤᱭᱟᱢᱮᱱᱴ ᱨᱮᱱ ᱢᱮᱢᱵᱟᱨ ᱦᱚᱸᱠᱤᱱ ᱛᱟᱦᱮᱸ ᱞᱮᱱᱟ᱾ ᱥᱚᱝᱜᱨᱟᱢ ᱢᱟᱹᱡᱷᱤ ᱢᱮᱱᱛᱮ ᱧᱩᱛᱩᱢ ᱛᱮᱠᱤᱱ ᱛᱟᱦᱮᱸ ᱞᱮᱱᱟ᱾ ᱩᱱᱠᱤᱱᱟᱜ ᱜᱮ ᱛᱮᱦᱮᱧ ᱟᱠᱚ ᱦᱤᱥᱟᱹᱵ ᱛᱮᱜᱮ ᱟᱹᱠᱤᱱᱟᱜ ᱵᱟᱠᱷᱨᱟ ᱛᱮᱜᱮ ᱛᱮᱦᱮᱧ ᱱᱚᱰᱮ ᱥᱮᱞᱤᱵᱨᱮᱥᱚᱱ ᱦᱩᱭᱩᱜ ᱠᱟᱱᱟ᱾ ᱛᱚ ᱡᱚᱛᱚ ᱦᱚᱲ ᱥᱟᱞᱟᱜ ᱤᱧ ᱧᱟᱯᱟᱢ ᱦᱚᱪᱚ ᱯᱮᱭᱟ᱾ मेरा नाम लॉबो हांसदा है और मैं इंडिया से हूँ। मुझे बंगाली समझ में आता है, लेकिन बोलना उतना अच्छे से नहीं आता है, कि थोड़ा एडजस्ट करिएगा समझने के लिए। किस किस को, किन किन को समझ में आता है? सबको आता है ना? Thank you so much. तो पहले तो मैं पूरा बांग्लादेश और बांग्लादेश का जितना लोग हैं, उनको thank you बोलना चाहूँगा, और यहाँ पे जो कल्चर एकेडमी का जितना सारे मेंबर हैं। ᱠᱮᱭᱟ ᱨᱟᱭ᱾ ᱠᱮᱭᱟ ᱨᱟᱭ? ᱥᱟᱱᱛᱟᱞ ᱫᱚᱢ ᱵᱟᱝ ᱠᱟᱱᱛᱮ? ᱵᱟᱝ, ᱩᱱᱤ ᱥᱟᱱᱛᱟᱲᱤ ᱵᱟᱝ ᱠᱟᱱᱟᱭ, ᱠᱤᱱᱛᱩ ᱦᱳᱥᱴᱮᱞ ᱨᱮ ᱠᱟᱹᱴᱤᱡ ᱠᱷᱚᱡ ᱢᱮᱱᱟᱭᱟ ᱛᱚ, ᱩᱱᱤ ᱡᱚᱛᱚ ᱦᱚᱲ ᱛᱮ ᱦᱚᱸᱭ ᱨᱚᱲᱟ, ᱦᱚᱲᱟᱜ ᱨᱚᱲ ᱦᱚᱸ ᱡᱚᱛᱚᱭ ᱯᱩᱨᱟᱹ ᱦᱚᱲ ᱨᱚᱲ ᱯᱩᱨᱟᱹᱢ ᱵᱟᱰᱟᱭᱟ? ᱳ, ᱡᱟᱦᱟᱱᱟᱜ ᱨᱚᱲ ᱧᱚᱜ ᱢᱮᱥᱮ ᱤᱧ ᱥᱟᱶ᱾ ᱚᱲᱟᱜ ᱨᱮ ᱚᱠᱚᱭ ᱠᱚ ᱢᱮᱱᱟᱜ ᱠᱚᱣᱟ? ᱜᱚᱜᱚ, ᱵᱟᱵᱟ, ᱵᱚᱭᱦᱟ᱾ ᱦᱮᱸ᱾ ᱳᱠᱮ᱾ ᱢᱤᱫᱴᱟᱝ ᱤᱧ ᱥᱟᱨᱯᱨᱟᱭᱤᱡᱽ ᱮᱱᱟᱹᱧ, ᱟᱵᱚ ᱤᱱᱰᱤᱭᱟ ᱨᱮ ᱟᱹᱰᱤ ᱜᱟᱱ ᱠᱩᱲᱤ, ᱢᱟᱱᱮ, ᱥᱟᱱᱛᱟᱲ ᱦᱩᱭ ᱠᱟᱛᱮ ᱥᱟᱱᱛᱟᱲ ᱨᱚᱲ ᱵᱟᱠᱚ ᱵᱟᱲᱟᱭᱟ᱾ ᱠᱷᱩᱫ ᱤᱧ ᱢᱤᱫᱴᱟᱝ ᱢᱤᱥᱨᱟ ᱦᱚᱸ ᱢᱮᱱᱟᱭᱟ, ᱵᱟᱴ ᱱᱩᱭ ᱫᱚ, ᱪᱮᱫ ᱛᱟᱢ ᱧᱩᱛᱩᱢ? ᱠᱮ ᱟᱨ ᱨᱟᱭ᱾ ᱠᱮ ᱟᱨ ᱨᱟᱭ ᱫᱚ ᱵᱮᱝᱜᱚᱞᱤ, ᱵᱟᱴ ᱵᱮᱝᱜᱚᱞᱤ ᱠᱟᱱᱟᱭ, ᱱᱩᱭ ᱯᱩᱨᱟᱹ ᱥᱟᱱᱛᱟᱲ ᱨᱚᱲᱮ ᱪᱮᱫ ᱟᱠᱟᱫᱟ ᱱᱚᱰᱮ᱾ ᱢᱟᱱᱮ, ᱦᱳᱥᱴᱮᱞ ᱨᱮ ᱮᱠᱪᱩᱭᱮᱞᱤ ᱡᱚᱛᱚ ᱦᱚᱲ ᱥᱟᱶ ᱛᱟᱦᱮᱱᱟ, ᱯᱩᱨᱟᱹᱴᱟᱜ ᱜᱮᱢ ᱪᱮᱫ ᱟᱠᱟᱫᱟ? Thank you so much for supporting my community. ᱟᱞᱮ ᱠᱚᱢᱤᱭᱩᱱᱤᱴᱤ, ᱥᱟᱱᱛᱟᱲ ᱠᱚᱢᱤᱭᱩᱱᱤᱴᱤ ᱥᱟᱯᱳᱨᱴ ᱮᱫᱟᱢ, ᱚᱱᱟ ᱠᱷᱟᱹᱛᱤᱨ ᱟᱹᱰᱤ ᱟᱭᱢᱟ ᱟᱭᱢᱟ ᱥᱟᱨᱦᱟᱣ᱾ ᱟᱨ ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱢᱮᱨᱤ ᱚᱱᱩᱯᱚᱢᱟ ᱢᱟᱨᱰᱤ᱾ ᱢᱮᱨᱤ ᱚᱱᱩᱯᱚᱢᱟ ᱢᱟᱨᱰᱤ᱾ ᱟᱨ ᱟᱢᱟᱜ? ᱤᱧᱟᱹᱜ ᱧᱩᱛᱩᱢ ᱫᱚ ᱨᱤᱯᱟ ᱢᱩᱨᱢᱩ᱾ ᱨᱤᱯᱟ ᱢᱩᱨᱢᱩ᱾ ᱟᱢᱟᱜ? ᱤᱧᱟᱹᱜ ᱧᱩᱛᱩᱢ ᱫᱚ ᱥᱤᱢᱟ ᱠᱤᱥᱠᱩ᱾ ᱥᱤᱢᱟ ᱠᱤᱥᱠᱩ᱾ ᱟᱢᱟᱜ? ᱤᱧᱟᱹᱜ ᱧᱩᱛᱩᱢ ᱫᱚ ᱥᱩᱪᱤᱛᱨᱟ ᱢᱟᱨᱰᱤ᱾ ᱮᱠᱪᱩᱭᱮᱞᱤ ᱱᱩᱠᱩ ᱫᱚ ᱡᱚᱛᱚ ᱦᱚᱲ ᱱᱚᱰᱮ ᱠᱟᱞᱪᱟᱨ ᱯᱨᱳᱜᱨᱟᱢ ᱠᱚ ᱟᱨ ᱰᱮᱱᱥ ᱠᱚᱨᱮ ᱠᱚ ᱯᱟᱨᱴᱤᱥᱤᱯᱮᱴᱟ᱾ ᱟᱨ ᱱᱩᱠᱩᱣᱟᱜ, ᱟᱯᱮᱭᱟᱜ ᱜᱨᱩᱯ ᱦᱚᱸ ᱢᱮᱱᱟᱜᱼᱟ ᱥᱮ? ᱪᱮᱫ ᱧᱩᱛᱩᱢ? ᱠᱟᱫᱟᱢ ᱵᱟᱦᱟ᱾ ᱠᱟᱫᱟᱢ ᱵᱟᱦᱟ ᱜᱨᱩᱯ᱾ ᱛᱚ ᱱᱚᱣᱟ ᱫᱚ ᱜᱨᱩᱯ ᱫᱚ ᱚᱠᱚᱭ ᱞᱤᱰ ᱮᱫᱟ? ᱞᱤᱰ ᱩᱱᱠᱩ ᱜᱤᱫᱽᱨᱟᱹ ᱜᱮ᱾ ᱦᱮᱸ᱾ ᱵᱟᱝ, ᱢᱟᱱᱮ ᱥᱩᱡᱟᱱᱟ᱾ ᱥᱩᱡᱟᱱᱟ᱾ ᱦᱮᱸ᱾ ᱟᱨ ᱟᱹᱵᱤᱱ ᱫᱚ? ᱤᱧ ᱫᱚ assistant hostel in charge. Hostel in charge ᱠᱟᱱᱟ ᱵᱮᱱ᱾ ᱛᱚ ᱟᱭᱢᱟ ᱟᱭᱢᱟ ᱥᱟᱨᱦᱟᱣ ᱡᱟᱣ ᱱᱩᱱᱟᱹᱜ ᱰᱷᱮᱨ ᱜᱤᱫᱽᱨᱟᱹ ᱱᱚᱰᱮ ᱠᱟᱞᱪᱟᱨ ᱠᱚ ᱨᱤᱯᱨᱮᱡᱮᱱᱴ ᱮᱫᱟ ᱟᱵᱚᱣᱟᱜ᱾ ᱛᱚ ᱢᱟᱲᱟᱝ ᱥᱮᱫ ᱦᱚᱸ ᱱᱚᱝᱠᱟ ᱠᱚ ᱨᱤᱯᱨᱮᱡᱮᱱᱴ ᱢᱟ, ᱚᱱᱟᱧ ᱟᱥᱟᱭᱮᱫᱟ᱾ ᱟᱭᱢᱟ ᱥᱟᱨᱦᱟᱣ᱾ ᱦᱮᱸ᱾ ᱧᱮᱞ ᱞᱮᱠᱷᱟᱱ ᱚᱸᱰᱮ ᱢᱤᱫᱴᱮᱱ ᱨᱮᱯᱤᱰ ᱪᱮᱧᱡᱽ᱾ ᱮᱱᱟᱝ ᱦᱚᱲ ᱠᱚ ᱢᱮᱛᱟ ᱠᱚ ᱦᱩᱭᱩᱜ ᱠᱟᱱ ᱛᱟᱦᱮᱱᱟ ᱡᱮ ᱜᱤᱫᱽᱨᱟᱹ ᱚᱞᱚᱜ ᱯᱟᱲᱦᱟᱜ ᱪᱮᱫ ᱦᱚᱪᱚ ᱠᱚᱯᱮ, ᱜᱤᱫᱽᱨᱟᱹ ᱥᱠᱩᱞ ᱛᱮ ᱠᱩᱞ ᱠᱚᱯᱮ, ᱥᱤᱠᱷᱱᱟᱹᱛ ᱡᱟᱹᱨᱩᱲ ᱠᱟᱱ ᱛᱟᱵᱚᱱᱟ, ᱥᱤᱠᱷᱱᱟᱹᱛ ᱵᱟᱝᱠᱷᱟᱱ ᱟᱵᱚᱣᱟᱜ ᱱᱚᱣᱟ ᱠᱚ ᱡᱤᱭᱚᱱ ᱡᱤᱸᱜᱤ ᱨᱮᱭᱟᱜ ᱞᱟᱦᱟᱱᱛᱤ ᱵᱟᱝ ᱦᱤᱡᱩᱜᱼᱟ, ᱱᱚᱝᱠᱟᱱ ᱠᱟᱛᱷᱟ ᱢᱮᱢᱮᱱ ᱦᱩᱭᱩᱜ ᱠᱟᱱ ᱛᱟᱦᱮᱱᱟ᱾ ᱛᱟᱨᱯᱚᱨᱮ ᱦᱚᱲ ᱜᱤᱫᱽᱨᱟᱹ ᱠᱚ ᱞᱟᱹᱴᱩ ᱧᱚᱜ ᱞᱮᱱᱠᱷᱟᱱ ᱯᱨᱚᱛᱤ ᱠᱟᱹᱢᱤ ᱥᱮᱫ ᱠᱚ ᱪᱟᱞᱟᱜ ᱠᱟᱱᱟ᱾ ᱟᱠᱚ ᱥᱚᱵ ᱠᱟᱹᱢᱤ ᱠᱚ ᱦᱤᱡᱩᱜ ᱠᱟᱱᱟ ᱞᱟᱦᱟ᱾ ᱱᱤᱭᱟᱹ 10-15 ᱵᱚᱪᱷᱚᱨ ᱢᱚᱫᱽᱫᱷᱮ ᱨᱮ, ᱵᱤᱥᱮᱥ ᱠᱚᱨᱮ 15 ᱵᱚᱪᱷᱚᱨ ᱢᱚᱫᱽᱫᱷᱮ ᱨᱮᱜᱮ ᱱᱚᱣᱟ ᱜᱷᱚᱴᱚᱱᱟ ᱜᱷᱚᱴᱟᱣ ᱠᱟᱱᱟ ᱮᱢᱚᱱ ᱡᱮ ᱮᱢᱚᱱ ᱠᱳᱱᱳ ᱚᱲᱟᱜ ᱵᱟᱢ ᱧᱟᱢᱟ ᱡᱮᱠᱷᱟᱱᱮ ᱠᱷᱚᱱ ᱢᱤᱫᱴᱮᱡ ᱜᱟᱱ ᱜᱤᱫᱽᱨᱟᱹ ᱦᱚᱸ ᱵᱟᱭ ᱪᱟᱞᱟᱜ ᱠᱟᱱᱟ ᱥᱠᱩᱞ, ᱚᱱᱠᱟᱱᱟᱜ ᱫᱚ ᱵᱟᱝ᱾ ᱱᱚᱰᱮ? ᱦᱮᱸ᱾ ᱵᱟᱝᱞᱟᱫᱮᱥ ᱨᱮ ᱱᱚᱣᱟ ᱡᱚᱛᱚ ᱜᱮ ᱧᱮᱞᱚᱜ ᱠᱟᱱᱟ᱾ ᱚᱱᱟᱛᱮ ᱯᱟᱥᱮᱡ ᱟᱞᱮ ᱞᱮ ᱟᱥᱟᱜ ᱠᱟᱱᱟ 10-20 ᱵᱚᱪᱷᱚᱨ ᱨᱮᱜᱮ ᱚᱱᱟ ᱥᱤᱠᱠᱷᱟ ᱥᱤᱠᱷᱱᱟᱹᱛ ᱨᱮᱭᱟᱜ ᱦᱟᱨ ᱜᱮ ᱪᱟᱵᱟᱜ ᱠᱟᱱᱟ᱾ ᱟᱨᱦᱚᱸ ᱵᱮᱥ ᱛᱮ᱾ ᱟᱭᱢᱟ ᱥᱟᱨᱦᱟᱣ᱾ ᱛᱚ ᱱᱤᱛᱚᱝ ᱟᱵᱚ ᱵᱚᱱ ᱜᱟᱞᱢᱟᱨᱟᱣ ᱠᱟᱱ ᱛᱟᱦᱮᱸᱫ ᱱᱚᱰᱮ ᱤᱭᱩᱱᱤᱵᱷᱟᱨᱥᱤᱴᱤ ᱨᱤᱱᱤᱡ ᱯᱨᱚᱯᱷᱮᱥᱚᱨ ᱢᱮᱱᱟᱜ ᱠᱤᱱᱟ, ᱟᱵᱚ ᱥᱟᱱᱛᱟᱲ ᱠᱚᱢᱭᱩᱱᱤᱴᱤ ᱠᱷᱚᱱ ᱜᱮᱠᱤᱱ ᱵᱤᱞᱚᱝ ᱮᱫᱟ᱾ ᱟᱹᱵᱤᱱᱟᱜ ᱠᱟᱹᱴᱤᱡ ᱩᱯᱨᱩᱢ ᱞᱟᱹᱭ ᱧᱚᱜ ᱵᱤᱱ᱾ ᱤᱭᱩᱱᱤᱵᱷᱟᱨᱥᱤᱴᱤ ᱫᱚ ᱵᱟᱝ ᱠᱟᱱᱟ, ᱠᱚᱞᱮᱡᱽ ᱠᱟᱱᱟ᱾ ᱠᱚᱞᱮᱡᱽ ᱠᱟᱱᱟ, ᱵᱟᱝ? ᱦᱮᱸ, ᱤᱧ ᱫᱚ ᱫᱮᱵᱮᱱᱫᱨᱚᱱᱟᱛᱷ ᱥᱚᱨᱮᱱ, Assistant Professor, Department of Physics, Prem Tuli Degree College, Ranchi. ᱟᱹᱰᱤ ᱟᱹᱰᱤ ᱥᱟᱨᱦᱟᱣ᱾ ᱛᱚ ᱱᱚᱛᱮ ᱦᱚᱸ ᱟᱨᱦᱚᱸ ᱫᱟᱫᱟ ᱛᱟᱠᱚ ᱟᱨ ᱜᱚᱢᱠᱮ ᱛᱟᱠᱚ ᱢᱮᱱᱟᱜ ᱠᱚᱣᱟ᱾ ᱛᱚ ᱟᱹᱵᱤᱱ ᱦᱚᱸ ᱠᱟᱹᱴᱤᱡ ᱨᱤᱠᱩᱭᱮᱥᱴ ᱵᱮᱱᱟ, ᱱᱚᱰᱮ ᱚᱲᱟᱜ ᱟᱨ ᱪᱮᱫ ᱞᱮᱠᱟ ᱟᱹᱵᱤᱱ ᱡᱟᱦᱟᱸ ᱡᱚᱵ ᱵᱤᱱ ᱠᱚᱨᱟᱣ ᱮᱫᱟ ᱟᱨ ᱱᱚᱰᱮ ᱵᱟᱝᱞᱟᱫᱮᱥ ᱨᱮ ᱡᱟᱦᱟᱸ ᱢᱤᱫᱴᱟᱝ ᱚᱯᱚᱨᱪᱩᱱᱤᱴᱤ ᱵᱤᱱ ᱧᱟᱢ ᱟᱠᱟᱫ, ᱯᱷᱩᱰ, ᱪᱮᱫ ᱚᱱᱟ ᱫᱚ ᱯᱷᱩᱰ ᱰᱤᱯᱟᱨᱴᱢᱮᱱᱴ᱾ ᱰᱤᱯᱟᱨᱴᱢᱮᱱᱴ ᱨᱮ ᱡᱚᱵ ᱵᱤᱱ ᱠᱚᱨᱟᱣ ᱟᱠᱟᱫ, ᱟᱹᱵᱤᱱᱟᱜ ᱠᱟᱹᱴᱤᱡ ᱤᱱᱴᱨᱳᱰᱟᱠᱥᱚᱱ᱾ ᱤᱧ ᱫᱚ ᱢᱩᱠᱩᱞ ᱴᱩᱰᱩ᱾ ᱤᱧ ᱫᱚ ᱱᱚᱣᱜᱟ ᱡᱮᱞᱟ, ᱨᱟᱡᱽᱥᱟᱦᱤ ᱰᱤᱵᱷᱤᱥᱚᱱ᱾ ᱟᱨ ᱱᱤᱛ ᱫᱚ ᱯᱷᱩᱰ ᱨᱮᱧ ᱠᱟᱹᱢᱤᱭᱮᱫᱟ᱾ ᱤᱧᱟᱹᱜ ᱯᱳᱥᱴᱤᱝ ᱫᱚ ᱨᱟᱡᱽᱥᱟᱦᱤ ᱡᱮᱞᱟ ᱚᱯᱷᱤᱥ, ᱰᱤᱥᱴᱨᱤᱠᱴ ᱚᱯᱷᱤᱥ᱾ ᱟᱨ ᱱᱚᱝᱠᱟ ᱟᱨᱦᱚᱸ ᱦᱚᱲ ᱠᱚᱲᱟ ᱢᱮᱱᱟᱜ ᱠᱚᱣᱟ, ᱠᱚ ᱠᱟᱹᱢᱤᱭᱮᱫᱟ᱾ ᱯᱮ ᱯᱩᱱ ᱦᱚᱲ ᱢᱮᱱᱟᱜ ᱞᱮᱭᱟ ᱵᱟᱝᱞᱟᱫᱮᱥ ᱨᱮᱱ ᱦᱚᱲ᱾ ᱛᱚ ᱠᱚᱢᱟᱣ ᱜᱮᱭᱟᱞᱮ ᱟᱫᱚ᱾ ᱟᱪᱪᱷᱟ, ᱚᱱᱟ ᱰᱤᱯᱟᱨᱴᱢᱮᱱᱴ ᱟᱹᱰᱤ ᱠᱚᱢ᱾ ᱟᱫᱚ ᱠᱟᱹᱢᱤ ᱢᱚᱡᱽ ᱞᱮ ᱠᱟᱹᱢᱤᱭᱮᱫᱟ᱾ ᱟᱨ ᱮᱴᱟᱜ ᱠᱚᱞᱮ ᱩᱫᱽᱜᱟᱹᱣᱮᱫ ᱠᱚᱣᱟ, ᱡᱮᱢᱚᱱ ᱚᱞᱚᱜ ᱯᱟᱲᱦᱟᱜ ᱪᱮᱫ ᱠᱟᱛᱮ ᱥᱚᱨᱠᱟᱨᱤ ᱡᱚᱵ ᱠᱚᱨᱮ ᱠᱚ ᱪᱟᱞᱟᱜ᱾ ᱠᱟᱨᱚᱱ ᱢᱟᱱᱮ ᱚᱞᱚᱜ ᱯᱟᱲᱦᱟᱜ ᱪᱷᱟᱲᱟ ᱟᱨ ᱡᱚᱵ ᱪᱷᱟᱲᱟ ᱫᱚ ᱵᱟᱵᱚ ᱞᱟᱦᱟ ᱫᱟᱲᱮᱭᱟᱜᱼᱟ, ᱯᱚᱭᱥᱟ ᱪᱷᱟᱲᱟ᱾ ᱦᱮᱸ᱾ ᱤᱱᱟᱹ ᱠᱟᱨᱚᱱ ᱛᱮ ᱡᱚᱵ ᱨᱮ ᱫᱚᱨᱠᱟᱨ ᱢᱮᱱᱟᱜᱼᱟ, ᱚᱞᱚᱜ ᱯᱟᱲᱦᱟᱜ ᱫᱚᱨᱠᱟᱨ ᱢᱮᱱᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱵᱤᱱᱟᱜ? ᱟᱪᱪᱷᱟ, ᱤᱧ ᱯᱚᱞ ᱴᱩᱰᱩ, ᱤᱧᱟᱹᱜ ᱚᱲᱟᱜ ᱫᱚ ᱥᱚᱦᱚᱨ ᱨᱮ ᱢᱤᱥᱚᱱ ᱨᱮ᱾ ᱟᱨ ᱤᱧ ᱨᱮᱱ ᱫᱚ ᱵᱟᱨᱭᱟ ᱜᱤᱫᱽᱨᱟᱹ ᱦᱮᱱᱟᱜ ᱠᱤᱱᱟᱹ᱾ ᱟᱨ ᱤᱧ ᱨᱮᱱ ᱚᱲᱟᱜ ᱦᱚᱲ ᱫᱚ ᱜᱚᱵᱷᱢᱮᱱᱴ ᱨᱮ ᱡᱚᱵ ᱮᱫᱟ, ᱨᱟᱡᱽᱥᱟᱦᱤ ᱢᱮᱰᱤᱠᱮᱞ ᱠᱚᱞᱮᱡᱽ ᱦᱟᱥᱯᱟᱛᱟᱞ ᱨᱮ᱾ ᱤᱧ ᱫᱚ ᱤᱱᱴᱟᱨᱱᱮᱥᱱᱟᱞ ᱚᱨᱜᱟᱱᱟᱭᱡᱮᱥᱚᱱ ᱵᱤᱵᱷᱤᱱᱱᱚ ᱡᱟᱭᱜᱟ ᱨᱤᱧ ᱠᱟᱹᱢᱤ ᱟᱠᱟᱫᱼᱟ, ᱡᱮᱢᱚᱱ ᱞᱮᱯᱨᱳᱥᱤ ᱢᱤᱥᱚᱱ ᱤᱱᱴᱟᱨᱱᱮᱥᱱᱟᱞ, ᱞᱮᱯᱨᱟ ᱵᱟᱝᱞᱟᱫᱮᱥ, ᱵᱨᱟᱠ ᱨᱮ, ᱮᱵᱚᱝ ᱟᱨᱚ CCDB ᱨᱮ, ᱚᱱᱠᱟ ᱚᱨᱜᱟᱱᱟᱭᱡᱮᱥᱚᱱ ᱠᱟᱹᱢᱤ ᱜᱮ᱾ ᱠᱤᱱᱛᱩ ᱯᱟᱨᱤᱵᱟᱨᱤᱠ ᱥᱚᱢᱚᱥᱥᱟ ᱠᱟᱨᱚᱱ ᱛᱮ ᱱᱤᱛᱚᱜ ᱫᱚ ᱵᱟᱹᱧ ᱠᱟᱹᱢᱤ ᱫᱟᱲᱮᱭᱟᱜ ᱠᱟᱱᱟ, ᱡᱮᱦᱮᱛᱩ ᱚᱲᱟᱜ ᱨᱮ ᱤᱧ ᱨᱮᱱ ᱵᱚᱭᱚᱥᱠᱚ ᱜᱚᱜᱚ ᱦᱮᱱᱟᱭᱟ, ᱵᱟᱨ ᱜᱤᱫᱽᱨᱟᱹ ᱦᱮᱱᱟᱜ ᱠᱤᱱ ᱛᱤᱧᱟᱹ, ᱩᱱᱠᱤᱱ ᱧᱮᱞ ᱡᱚᱠᱷᱟ ᱦᱩᱭᱩᱜ ᱠᱟᱱᱟ᱾ ᱚᱱᱟᱛᱮ ᱤᱧ ᱫᱚ ᱟᱨ ᱵᱟᱹᱧ ᱠᱟᱹᱢᱤ ᱫᱟᱲᱮᱭᱟᱜ ᱠᱟᱱᱟ᱾ ᱛᱟᱣ ᱦᱚᱸᱧ ᱪᱮᱥᱴᱟᱭᱮᱫᱟ, ᱡᱮᱦᱮᱛᱩ ᱤᱧ ᱨᱮᱱ ᱚᱲᱟᱜ ᱦᱚᱲ ᱵᱟᱨᱦᱮ ᱨᱮ ᱛᱟᱦᱮᱱᱟ, ᱱᱚᱸᱰᱮ ᱠᱷᱚᱱ ᱨᱟᱡᱽᱥᱟᱦᱤ ᱠᱷᱚᱱ ᱯᱨᱟᱭ 300 ᱠᱤᱞᱳ ᱫᱩᱨ ᱨᱮ, ᱡᱷᱟᱹᱞ ᱨᱮ᱾ ᱮᱠᱷᱚᱱ ᱨᱟᱡᱽᱥᱟᱦᱤ ᱛᱤᱧ ᱟᱹᱜᱩ ᱥᱮᱴᱮᱨ ᱟᱠᱟᱫᱮᱭᱟ, ᱟᱫᱚ ᱯᱚᱨᱚᱵᱚᱨᱛᱤ ᱨᱤᱧ ᱪᱮᱥᱴᱟᱭᱟ ᱡᱮᱱᱚ ᱤᱧ ᱦᱚᱸ ᱡᱟᱦᱟᱱᱟᱜ ᱠᱟᱹᱢᱤ ᱨᱮᱧ ᱡᱩᱠᱛᱚᱜᱼᱟ ᱟᱨᱠᱤ᱾ ᱦᱮᱸ? ᱟᱭᱢᱟ ᱟᱭᱢᱟ ᱥᱟᱨᱦᱟᱣ᱾ ᱟᱨ ᱱᱚᱰᱮ ᱟᱨ ᱜᱚᱢᱠᱮ ᱢᱮᱱᱟᱜ ᱠᱤᱱᱟ, ᱢᱟᱥᱮ᱾ ᱛᱚ ᱟᱹᱵᱤᱱ ᱦᱚᱸ ᱟᱹᱵᱤᱱᱟᱜ ᱯᱚᱨᱤᱪᱚᱭ ᱥᱟᱶᱛᱮ ᱟᱨ ᱟᱹᱵᱤᱱᱟᱜ ᱡᱟᱦᱟᱸ ᱠᱟᱹᱢᱤ ᱠᱟᱱᱟ ᱵᱤᱱ ᱚᱱᱟ ᱵᱟᱨᱮ᱾ ᱟᱪᱪᱷᱟ, ᱤᱧᱟᱹᱜ ᱧᱩᱛᱩᱢ ᱫᱚ ᱵᱷᱟᱹᱫᱩ ᱵᱟᱥᱠᱮ᱾ ᱱᱚᱰᱮ ᱨᱟᱸᱪᱤ ᱥᱚᱦᱚᱨ ᱨᱮᱜᱤᱧ ᱛᱟᱦᱮᱱᱟ᱾ ᱟᱨ ᱤᱧ ᱫᱚ ᱚᱞᱚᱜ ᱯᱟᱲᱦᱟᱣ ᱵᱟᱜᱟᱣ ᱠᱟᱛᱮ, ᱢᱟᱱᱮ, ᱤᱧᱟᱹᱜ ᱯᱟᱹᱦᱤᱞ ᱠᱟᱹᱢᱤ ᱫᱚ ᱚᱱᱟ ᱢᱤᱥᱚᱱ ᱠᱷᱚᱡ ᱜᱮ᱾ ᱟᱪᱪᱷᱟ᱾ ᱢᱤᱥᱚᱱ ᱨᱮ ᱟᱭᱢᱟ ᱵᱚᱪᱷᱚᱨ ᱤᱧ ᱠᱟᱹᱢᱤ ᱠᱮᱫᱟ᱾ ᱯᱟᱹᱦᱤᱞ ᱫᱚ ᱞᱩᱛᱷᱟᱨᱟᱱ ᱪᱟᱨᱪ ᱨᱮ ᱥᱮᱠᱨᱮᱴᱟᱨᱤᱧ ᱠᱟᱹᱢᱤ ᱠᱮᱫᱟ ᱟᱭᱢᱟ ᱵᱚᱪᱷᱚᱨ᱾ ᱛᱷᱚᱲᱟ ᱜᱚᱵᱷᱢᱮᱱᱴ ᱠᱷᱚᱡ ᱛᱷᱚᱲᱟ ᱴᱟᱠᱟ ᱯᱚᱭᱥᱟ ᱨᱮᱭᱟᱜ ᱢᱩᱥᱠᱤᱞ ᱦᱩᱭᱮᱱ ᱠᱷᱟᱱ ᱚᱸᱰᱮ ᱠᱷᱚᱡ ᱤᱧ ᱚᱪᱚᱜ ᱮᱱᱟ᱾ ᱟᱨ ᱱᱤᱛ ᱫᱚᱧ ᱠᱟᱹᱢᱤ ᱠᱟᱱᱟ ᱚᱱᱟ ᱯᱨᱮᱥᱵᱤᱴᱮᱨᱤᱭᱟᱱ ᱪᱟᱨᱪ, ᱚᱱᱟ ᱟᱱᱰᱟᱨ ᱨᱮ ᱢᱤᱫᱴᱮᱱ ᱠᱟᱹᱴᱤᱡ ᱢᱟᱪᱷᱟ ᱮᱱᱡᱤᱳ ᱢᱮᱱᱟᱜᱼᱟ, ᱚᱱᱟ ᱮᱱᱡᱤᱳ ᱨᱤᱧ ᱠᱟᱹᱢᱤ ᱤᱫᱤᱭᱮᱫᱟ᱾ ᱟᱨ ᱤᱱᱟᱹ ᱥᱟᱞᱟᱜ ᱛᱮ ᱱᱚᱜᱼᱚᱭ ᱢᱩᱠᱛᱤ ᱢᱳᱨᱪᱟ, ᱚᱠᱟᱴᱟᱜ ᱤᱧ ᱞᱟᱹᱭ ᱠᱮᱫ, ᱟᱹᱫᱤᱵᱟᱹᱥᱤ ᱢᱩᱠᱛᱤ ᱢᱳᱨᱪᱟ᱾ ᱟᱹᱫᱤᱵᱟᱹᱥᱤ ᱢᱩᱠᱛᱤ ᱢᱳᱨᱪᱟ ᱨᱟᱸᱪᱤ ᱢᱚᱦᱟᱱᱚᱜᱚᱨ ᱥᱟᱠᱷᱟ ᱨᱮᱱ ᱥᱚᱵᱷᱟᱯᱚᱛᱤ ᱠᱟᱹᱱᱟᱹᱧ᱾ ᱱᱚᱣᱟ ᱢᱩᱠᱛᱤ ᱢᱳᱨᱪᱟ ᱠᱷᱚᱱ ᱟᱵᱚ ᱦᱚᱲ ᱦᱚᱯᱚᱱ ᱞᱟᱹᱜᱤᱫ ᱜᱚᱵᱷᱢᱮᱱᱴ ᱥᱮᱫ ᱠᱷᱚᱱ ᱚᱠᱟᱴᱟᱜ ᱥᱩᱡᱳᱜᱽ ᱥᱩᱵᱤᱫᱷᱟ ᱧᱟᱢ ᱡᱟᱹᱨᱩᱲ, ᱚᱱᱟ ᱠᱚ ᱟᱹᱫᱟᱹᱭ ᱞᱟᱹᱜᱤᱫ ᱚᱱᱟ ᱟᱞᱮ ᱞᱮ ᱠᱩᱨᱩᱢᱩᱴᱩ ᱠᱟᱱᱟ᱾ ᱠᱮᱱᱫᱨᱤᱭᱚ ᱥᱚᱵᱷᱟᱯᱚᱛᱤ ᱦᱮᱱᱟᱭᱟ᱾ ᱢᱟᱱᱮ ᱵᱤᱵᱷᱤᱱᱱᱚ ᱵᱷᱟᱵᱮ, ᱢᱟᱱᱮ ᱜᱚᱵᱷᱢᱮᱱᱴ ᱥᱮᱫ ᱠᱷᱚᱱ ᱪᱟᱹᱠᱨᱤ ᱠᱚ, ᱚᱞᱚᱜ ᱯᱟᱲᱦᱟᱜ ᱥᱩᱡᱳᱜᱽ ᱥᱩᱵᱤᱫᱷᱟ, ᱟᱭᱤᱱ ᱨᱮᱭᱟᱜ ᱥᱚᱦᱟᱭᱚᱛᱟ ᱧᱟᱢ, ᱱᱚᱣᱟ ᱠᱚ ᱵᱟᱵᱚᱛ ᱟᱵᱚ ᱫᱚ ᱟᱹᱫᱤᱵᱟᱹᱥᱤ ᱞᱟᱹᱜᱤᱫ ᱞᱮ ᱠᱟᱹᱢᱤ ᱤᱫᱤᱭᱮᱫᱟ᱾ ᱛᱚ ᱯᱟᱨᱤᱵᱟᱨᱤᱠ ᱵᱷᱟᱵᱮ ᱫᱚ ᱵᱟᱨᱭᱟ ᱠᱚᱲᱟ ᱟᱨ ᱢᱤᱫ ᱠᱩᱲᱤ᱾ ᱦᱮᱸ, ᱞᱟᱹᱴᱩ ᱠᱚᱲᱟ ᱫᱚ ᱩᱱᱤ ᱦᱚᱸ ᱱᱟᱣᱟ ᱜᱮ ᱠᱟᱹᱢᱤ ᱧᱟᱢ ᱠᱮᱫ ᱛᱤᱧᱟᱹ, ᱟᱨ ᱠᱟᱹᱴᱤᱡ ᱫᱚ ᱰᱤᱜᱽᱨᱤ ᱨᱮ ᱯᱟᱲᱦᱟᱜ ᱠᱟᱱ ᱛᱤᱧᱟᱹ᱾ ᱦᱮᱸ, ᱯᱟᱨᱤᱵᱟᱨᱤᱠ ᱤᱧᱟᱹᱜ ᱤᱭᱟᱹ ᱫᱚ ᱚᱱᱠᱟ᱾ ᱥᱴᱮᱴᱟᱥ ᱫᱚ ᱱᱤᱝᱠᱟ᱾ ᱳᱠᱮ, ᱟᱭᱢᱟ ᱟᱭᱢᱟ ᱥᱟᱨᱦᱟᱣ᱾ ᱟᱫᱚ